ᱟᱪᱪᱷᱟ, ᱱᱩᱭ ᱟᱨᱦᱚᱸ ᱧᱟᱢ ᱦᱩᱭ ᱟᱠᱟᱱᱟ᱾ ᱟᱹᱵᱤᱱ ᱫᱚ ᱚᱠᱟᱨᱮ ᱚᱲᱟᱜ ᱫᱚ? ᱟᱹᱞᱤᱧ ᱫᱚ ᱥᱳᱱᱟᱜᱟᱲᱟ ᱨᱤᱱᱤᱡ ᱠᱟᱱᱟᱞᱤᱧ᱾ ᱟᱪᱪᱷᱟ, ᱥᱳᱱᱟᱜᱟᱲᱟ᱾ ᱮᱱᱠᱷᱟᱱ ᱧᱩᱛᱩᱢ ᱫᱚ? ᱟᱹᱞᱤᱧᱟᱜ ᱥᱤᱛᱟ ᱥᱚᱨᱮᱱ᱾ ᱟᱪᱪᱷᱟ, ᱟᱹᱵᱤᱱ ᱪᱮᱫ ᱠᱚ ᱱᱤᱛᱚᱜ ᱚᱥᱩᱵᱤᱫᱷᱟ ᱥᱩᱵᱤᱫᱷᱟ? ᱱᱤᱛᱚᱜ ᱢᱟ ᱵᱷᱳᱴ ᱯᱟᱛᱟ ᱥᱮᱴᱮᱨᱚᱜ ᱠᱟᱱᱟ ᱵᱤᱫᱷᱟᱱ ᱥᱚᱵᱷᱟ, ᱜᱷᱟᱴᱥᱤᱞᱟᱹ ᱪᱷᱮᱛᱨᱚ ᱨᱮ, ᱵᱤᱫᱷᱟᱱ ᱥᱚᱵᱷᱟ ᱪᱷᱮᱛᱨᱚ ᱨᱮ᱾ ᱟᱫᱚ ᱱᱤᱛᱚᱜ ᱢᱟ ᱵᱷᱳᱴ ᱯᱟᱛᱟ ᱥᱮᱴᱮᱨᱚᱜ ᱠᱟᱱᱟ, ᱱᱤᱛᱚᱜ ᱢᱟ ᱱᱮᱛᱟ ᱠᱚ ᱟᱹᱰᱤ ᱜᱮᱠᱚ ᱦᱤᱡᱩᱜ ᱠᱟᱱᱟ᱾ ᱮᱱᱠᱷᱟᱱ ᱩᱱᱠᱩ ᱪᱮᱫ ᱵᱤᱱ ᱫᱟᱹᱵᱤᱭᱟᱠᱚᱣᱟ? ᱩᱱᱠᱩ ᱫᱚ ᱱᱤᱛᱚᱜ ᱱᱚᱣᱟ ᱜᱮ ᱟᱹᱞᱤᱧᱟᱜ ᱫᱚ ᱚᱥᱩᱵᱤᱫᱷᱟ ᱢᱮᱱᱟᱜᱼᱟ, ᱟᱹᱞᱤᱧ ᱨᱮᱱ ᱜᱤᱫᱽᱨᱟᱹ ᱠᱚᱠᱚ ᱚᱞ ᱯᱟᱲᱦᱟᱜ ᱠᱟᱱᱟ, ᱢᱟᱱᱮ ᱯᱟᱲᱦᱟᱣ ᱡᱟᱦᱟᱸ ᱠᱟᱛᱮ ᱜᱮ ᱪᱟᱥᱵᱟᱥ ᱠᱟᱛᱮ ᱞᱤᱧ ᱯᱟᱲᱦᱟᱣ ᱦᱚᱪᱚᱭᱮᱫ ᱠᱚᱣᱟ, ᱞᱮᱠᱤᱱ ᱦᱟᱱᱛᱮ ᱢᱟᱲᱟᱝ ᱥᱮᱫ ᱱᱤᱛᱚᱜ ᱠᱚᱢᱯᱩᱴᱟᱨ ᱫᱚᱨᱠᱟᱨᱚᱜ ᱠᱟᱱᱟ, ᱞᱮᱯᱴᱚᱯ ᱜᱤᱫᱽᱨᱟᱹ ᱞᱟᱹᱜᱤᱫ ᱛᱮ ᱫᱚᱨᱠᱟᱨᱚᱜ ᱠᱟᱱᱟ, ᱚᱱᱟ ᱠᱚ ᱵᱟᱹᱞᱤᱧ ᱠᱩᱲᱟᱹᱣ ᱫᱟᱲᱮᱭᱟᱠᱚ ᱠᱟᱱᱟ᱾ ᱠᱟᱹᱴᱤᱡ ᱚᱱᱟ ᱠᱚᱜᱮ ᱟᱹᱰᱤ ᱚᱥᱩᱵᱤᱫᱷᱟ ᱨᱮ ᱢᱮᱱᱟᱜ ᱞᱤᱧᱟ᱾ ᱡᱩᱫᱤ ᱥᱚᱨᱠᱟᱨ ᱯᱟᱥᱴᱟ ᱥᱮᱫ ᱠᱷᱚᱱ ᱚᱱᱟ ᱠᱚ ᱧᱟᱢ ᱞᱮᱱᱠᱷᱟᱱ ᱜᱤᱫᱽᱨᱟᱹ ᱠᱚ ᱟᱨᱚ ᱥᱮᱬᱟ ᱥᱮᱫ, ᱪᱮᱛᱟᱱ ᱥᱮᱫ ᱯᱟᱥᱮ ᱠᱚ ᱥᱮᱱ ᱫᱟᱲᱮᱭᱟᱜ ᱛᱟᱹᱞᱤᱧᱟ, ᱚᱱᱟ ᱠᱚᱜᱮ ᱟᱹᱞᱤᱧ ᱫᱚ ᱠᱟᱹᱴᱤᱡ ᱚᱥᱩᱵᱤᱫᱷᱟ ᱨᱮ ᱢᱮᱱᱟᱜ ᱞᱤᱧᱟ᱾ ᱟᱹᱵᱤᱱ ᱟᱨᱦᱚᱸ ᱪᱮᱫ ᱠᱚᱵᱤᱱ, ᱟᱹᱵᱤᱱ ᱥᱚᱨᱠᱟᱨᱟᱜ ᱡᱟᱦᱟᱱᱟᱜ ᱠᱚᱵᱤᱱ ᱚᱱᱠᱟᱱᱟᱜ ᱵᱤᱱ ᱠᱟᱹᱢᱤᱭᱟ? ᱦᱳᱭ, ᱠᱟᱹᱢᱤᱭᱮᱫᱼᱟ ᱞᱤᱧ᱾ ᱪᱮᱫ ᱵᱤᱱ ᱠᱟᱹᱢᱤ ᱠᱟᱱᱟ? ᱥᱟᱹᱭᱭᱟ ᱨᱮᱞᱤᱧ ᱠᱟᱹᱢᱤᱭᱮᱫᱼᱟ᱾ ᱥᱟᱹᱭᱭᱟ ᱨᱮ ᱡᱟᱦᱟᱱᱟᱜ ᱚᱱᱠᱟ ᱚᱥᱩᱵᱤᱫᱷᱟ ᱠᱚ ᱦᱩᱭᱩᱜ ᱠᱟᱱᱟ? ᱚᱥᱩᱵᱤᱫᱷᱟ ᱫᱚ ᱢᱮᱱᱟᱜ ᱜᱮᱭᱟ, ᱥᱚᱨᱠᱟᱨ ᱢᱟ ᱵᱟᱭ ᱧᱮᱞ ᱴᱷᱤᱠᱟᱹᱭ, ᱢᱟᱱᱮ ᱱᱤᱛᱚᱜ ᱥᱟᱹᱭᱭᱟ ᱨᱮᱢᱟ ᱢᱮᱱᱟᱜ ᱞᱮᱜᱮᱭᱟ, 2000 ᱴᱟᱠᱟ ᱜᱮ ᱮᱢᱟ ᱞᱮ ᱠᱟᱱᱟᱭ᱾ ᱮᱱᱠᱷᱟᱱ ᱚᱱᱟ ᱛᱮᱫᱚ ᱚᱠᱟ ᱥᱮᱫ ᱦᱚᱸ ᱵᱟᱝ ᱦᱩᱭᱩᱜ ᱠᱟᱱ ᱛᱟᱞᱮᱭᱟ᱾ ᱱᱟ ᱢᱟᱱᱮ ᱩᱛᱩ ᱵᱩᱞᱩᱝ ᱠᱷᱚᱨᱪᱟ ᱜᱮ ᱦᱩᱭᱩᱜ ᱠᱟᱱᱟ, ᱜᱤᱫᱽᱨᱟᱹ ᱟᱜ ᱚᱞ ᱯᱟᱲᱦᱟᱣ ᱚᱱᱟ ᱛᱮᱜᱮ ᱛᱚ ᱵᱟᱝᱞᱮ ᱠᱩᱲᱟᱹᱣ ᱫᱟᱲᱮᱭᱟᱜ ᱠᱟᱱᱟ᱾ ᱟᱨ ᱵᱮᱛᱚᱱ ᱠᱚ ᱚᱱᱟ 2000 ᱦᱚᱸ ᱵᱮᱥ ᱴᱷᱤᱠ? 2000 ᱜᱮ ᱢᱮᱱᱟᱜᱼᱟ, ᱢᱟᱱᱛᱷᱞᱤ ᱢᱟᱱᱫᱮ ᱫᱚ ᱛᱟᱦᱞᱮ 2000 ᱴᱟᱠᱟ᱾ ᱟᱨ ᱯᱨᱳᱛᱥᱟᱦᱚᱱ ᱨᱟᱥᱤ ᱫᱚ ᱢᱮᱱᱟᱜ ᱜᱮᱭᱟ, ᱢᱟᱱᱮ ᱡᱟᱦᱟᱸ ᱞᱮᱠᱟ ᱵᱤᱱ ᱠᱟᱹᱢᱤᱭᱟ ᱚᱱᱟ ᱦᱤᱥᱟᱹᱵ ᱛᱮᱜᱮ ᱢᱮᱱᱟᱜᱼᱟ᱾ ᱚᱱᱟ ᱴᱷᱤᱠ ᱴᱷᱟᱠ ᱯᱮ ᱧᱟᱢᱮᱫᱼᱟ ᱛᱚ? ᱦᱚᱸ, ᱪᱟᱸᱫᱚ ᱴᱷᱤᱠ ᱪᱟᱸᱫᱚ? ᱜᱮ, ᱚᱱᱟ ᱫᱚ ᱪᱟᱸᱫᱚ ᱦᱤᱥᱟᱹᱵ ᱪᱟᱸᱫᱚ ᱪᱟᱸᱫᱚ ᱜᱮ ᱧᱟᱢᱚᱜ ᱠᱟᱱᱟ᱾ ᱧᱟᱢᱚᱜ ᱠᱟᱱᱟ᱾ ᱟᱪᱪᱷᱟ, ᱤᱱᱟᱹᱜᱮ ᱟᱢᱟᱜ ᱫᱚ ᱜᱤᱫᱽᱨᱟᱹ ᱵᱟᱠᱷᱨᱟ ᱚᱱᱮ ᱚᱱᱟ ᱠᱚ? ᱦᱳᱭ, ᱚᱱᱟ ᱠᱚ ᱚᱥᱩᱵᱤᱫᱷᱟ᱾ ᱢᱟᱱᱮ ᱟᱹᱵᱤᱱ ᱥᱟᱶᱛᱮ ᱟᱨᱦᱚᱸ ᱡᱟᱦᱟᱸᱭ ᱜᱮ ᱜᱤᱫᱽᱨᱟᱹ ᱢᱮᱱᱟᱜ ᱠᱚᱣᱟ, ᱡᱟᱦᱟᱸᱭ ᱚᱱᱠᱟ ᱠᱚ ᱚᱥᱩᱵᱤᱫᱷᱟ ᱟᱠᱟᱱᱟ, ᱩᱱᱠᱩ ᱥᱟᱱᱟᱢ ᱠᱚᱜᱮ ᱠᱚ ᱧᱟᱢ ᱢᱟ᱾ ᱧᱟᱢ ᱢᱟ, ᱚᱱᱟ ᱜᱮᱞᱤᱧ ᱱᱟᱦᱟᱜ ᱞᱤᱧ ᱥᱚᱨᱠᱟᱨ ᱯᱟᱥᱴᱟ ᱠᱷᱚᱱ ᱫᱚᱞᱤᱧ ᱠᱷᱚᱡᱚᱜ ᱠᱟᱱᱟ᱾ ᱟᱪᱪᱷᱟ᱾ ᱦᱳᱭ, ᱟᱨ ᱚᱱᱠᱟ ᱢᱟ ᱯᱟᱹᱦᱤᱞ ᱨᱮ ᱟᱭᱳ ᱵᱟᱵᱟ ᱠᱚᱠᱚ ᱚᱲᱟᱜ ᱫᱩᱣᱟᱹᱨ ᱦᱚᱴᱚ ᱠᱟᱜᱼᱟ, ᱟᱨ ᱱᱤᱛᱚᱜ ᱢᱟ ᱡᱚᱛᱚ ᱜᱮ ᱥᱚᱨᱠᱟᱨᱟᱜ ᱞᱟᱵᱷ ᱢᱟ ᱦᱟᱛᱟᱣ ᱥᱟᱱᱟ ᱠᱟᱱ ᱜᱮᱭᱟ᱾ ᱟᱵᱚᱣᱟᱜ ᱟᱣᱟᱥ ᱠᱚᱦᱚᱸ ᱟᱞᱮ ᱢᱟ ᱵᱟᱞᱮ ᱧᱟᱢ ᱟᱠᱟᱫᱼᱟ᱾ ᱱᱚᱜᱼᱚᱭ ᱜᱚᱴᱟ ᱜᱮ ᱵᱩᱥᱩᱵ ᱚᱲᱟᱜ ᱠᱟᱱᱟ ᱥᱮᱫᱟᱭᱟᱜ ᱟᱭᱳ ᱵᱟᱵᱟ ᱚᱲᱟᱜ ᱜᱮ ᱧᱮᱞᱚᱜ ᱠᱟᱱ ᱜᱮᱭᱟ᱾ ᱦᱳᱭ, ᱟᱫᱚ ᱚᱱᱟ ᱠᱚᱜᱮ ᱦᱩᱱᱟᱹᱝ ᱥᱚᱨᱠᱟᱨ ᱡᱩᱫᱤ ᱠᱟᱹᱴᱤᱡ ᱮ ᱧᱮᱞ ᱧᱚᱜ ᱠᱟᱛᱮ ᱮᱢ ᱧᱚᱜ ᱟᱞᱮ ᱠᱷᱟᱱ ᱢᱟ ᱠᱩᱥᱤ ᱨᱮᱭᱟᱜ ᱱᱟᱯᱟᱭ ᱜᱮ ᱦᱩᱱᱟᱹᱝ ᱞᱮ ᱵᱩᱡᱷᱟᱹᱣ ᱠᱮᱭᱟ᱾ ᱟᱫᱚ ᱡᱚᱛᱚ ᱵᱚᱱ ᱧᱟᱢᱮᱫ ᱫᱚ ᱥᱚᱨᱠᱟᱨ ᱯᱟᱥᱴᱟ ᱠᱷᱚᱱ᱾ ᱮᱱᱠᱷᱟᱱ ᱥᱚᱨᱠᱟᱨ ᱯᱟᱦᱴᱟ ᱠᱷᱚᱱ ᱟᱨ ᱱᱤᱛᱚᱜ ᱵᱷᱳᱴ ᱥᱮᱴᱮᱨᱚᱜ ᱠᱟᱱ ᱫᱚ ᱚᱠᱚᱭ ᱯᱮ ᱮᱢᱟᱭᱟ? ᱵᱷᱳᱴ ᱫᱚ ᱟᱵᱚ ᱫᱚ ᱢᱟᱲᱟᱝ ᱠᱷᱚᱱ ᱡᱟᱦᱟᱸ ᱞᱮᱠᱟ ᱵᱚᱱ ᱮᱢ ᱟᱹᱜᱩ ᱟᱠᱟᱫᱮᱭᱟ ᱟᱜᱼᱥᱟᱨ, ᱱᱤᱛᱚᱜ ᱩᱱᱤ ᱜᱮ ᱱᱟᱦᱟᱜ ᱟᱜᱼᱥᱟᱨ ᱨᱮᱜᱮ ᱵᱚᱱ ᱮᱢᱟᱭᱟ, ᱥᱚᱢᱮᱥ ᱥᱚᱨᱮᱱ ᱜᱮᱵᱚᱱ ᱮᱢᱟᱭᱟ᱾ ᱟᱪᱪᱷᱟ, ᱩᱱᱤ ᱜᱮᱵᱚᱱ ᱮᱢᱟᱭᱟ ᱱᱟᱦᱟᱜ᱾ ᱦᱳᱭ᱾ ᱟᱪᱪᱷᱟ, ᱴᱷᱤᱠ ᱜᱮᱭᱟ᱾ ᱟᱹᱰᱤ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾